ᱥᱟᱱᱟᱢ ᱠᱚ ᱡᱤᱥᱩ ᱢᱟᱨᱟᱝ᱾ ᱟᱥᱚᱜ ᱠᱟᱹᱱᱟᱹᱧ ᱡᱚᱛᱚ ᱦᱚᱲ ᱯᱮ ᱢᱚᱡᱽ ᱜᱮᱭᱟ᱾ ᱵᱟᱭᱵᱮᱞ ᱨᱮ ᱢᱤᱫᱴᱮᱡ ᱯᱟᱴ ᱟᱯᱮ ᱠᱚ ᱞᱟᱹᱜᱤᱫ ᱤᱧ ᱨᱚᱲᱮᱫ ᱠᱟᱱᱟ, ᱟᱨ ᱚᱱᱟ ᱫᱚᱵᱚᱱ ᱧᱟᱢᱟ ᱯᱟᱹᱦᱤᱞ ᱠᱚᱨᱤᱱᱛᱷᱤ 16 ᱦᱟᱹᱴᱤᱧ ᱨᱮᱭᱟᱜ 13 ᱟᱭᱟᱛ ᱨᱮ᱾ ᱚᱸᱰᱮ ᱢᱮᱱᱮᱫ ᱠᱟᱱᱟ, ᱡᱟᱜᱽᱣᱟᱨ ᱠᱟᱭ ᱛᱟᱦᱮᱱ ᱯᱮ, ᱵᱤᱥᱣᱟᱹᱥ ᱨᱮ ᱠᱮᱴᱮᱡ ᱛᱮ ᱛᱟᱦᱮᱱ ᱛᱟᱵᱚᱱ ᱯᱮ, ᱡᱷᱩᱠ ᱟᱠᱟᱭ ᱛᱟᱦᱮᱱ ᱛᱟᱵᱚᱱ ᱯᱮ, ᱟᱨ ᱫᱟᱲᱮᱭᱟᱱ ᱦᱩᱭᱩᱜ ᱯᱮ᱾ ᱵᱟᱭᱵᱮᱞ ᱛᱮᱦᱮᱧ ᱟᱵᱚᱭ ᱪᱮᱫ ᱵᱚᱱ ᱠᱟᱱᱟ, ᱟᱵᱚ ᱱᱚᱝᱠᱟᱱᱟᱜ ᱡᱩᱜᱽ ᱨᱮ ᱢᱮᱱᱟᱜ ᱵᱚᱱᱟ, ᱟᱨ ᱱᱚᱝᱠᱟᱱᱟᱜ ᱡᱩᱜᱽ ᱨᱮ ᱢᱮᱱᱟᱜ ᱵᱚᱱ ᱤᱭᱟᱹᱛᱮ ᱡᱟᱣᱜᱮ ᱟᱵᱚ ᱡᱟᱜᱽᱣᱟᱨ ᱟᱠᱟᱭ ᱛᱟᱦᱮᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱡᱟᱜᱽᱣᱟᱨ ᱫᱚ ᱟᱛᱢᱟ ᱥᱮᱫ ᱞᱮᱠᱟᱛᱮ, ᱢᱟᱱᱮ ᱡᱟᱣᱜᱮ ᱠᱚᱭ ᱡᱚᱝ ᱨᱮ ᱛᱟᱦᱮᱱ ᱦᱩᱭᱩᱜ ᱛᱟᱵᱚᱱᱟ᱾ ᱟᱨ ᱵᱤᱥᱣᱟᱹᱥ ᱨᱮ, ᱚᱠᱟᱴᱟᱜ ᱫᱚ ᱟᱵᱚ ᱵᱤᱥᱣᱟᱹᱥ ᱵᱚᱱ ᱥᱟᱵ ᱟᱠᱟᱫ, ᱡᱤᱥᱩ ᱢᱟᱹᱥᱤ ᱨᱮ ᱵᱤᱥᱣᱟᱹᱥ ᱠᱟᱱ ᱵᱚᱱ, ᱱᱚᱣᱟ ᱵᱤᱥᱣᱟᱹᱥ ᱡᱮᱢᱚᱱ ᱟᱵᱚ ᱡᱟᱣᱜᱮ ᱵᱚᱱ ᱠᱟᱡᱟᱠ ᱤᱫᱤ ᱵᱤᱥᱣᱟᱹᱥ ᱨᱮ᱾ ᱟᱨ ᱤᱱᱟᱹ ᱠᱟᱛᱮ ᱢᱮᱱᱮᱫ ᱠᱟᱱᱟ, ᱡᱷᱩᱠ ᱟᱠᱟᱭ ᱛᱟᱦᱮᱱ ᱯᱮ, ᱡᱮᱢᱚᱱ ᱯᱨᱚᱵᱷᱩᱣᱟᱜ ᱨᱟᱡᱽ ᱨᱮ ᱩᱱᱤᱭᱟᱜ ᱥᱮᱣᱟ ᱠᱟᱹᱢᱤ ᱞᱟᱹᱜᱤᱫ ᱡᱟᱣᱜᱮ ᱡᱷᱩᱠ ᱟᱠᱟᱭ ᱵᱚᱱ ᱛᱟᱦᱮᱱ᱾ ᱤᱱᱟᱹ ᱠᱟᱛᱮ ᱢᱮᱱᱮᱫ ᱠᱟᱱᱟ, ᱫᱟᱲᱮᱭᱟᱱ ᱠᱚ ᱦᱩᱭᱩᱜ ᱯᱮ, ᱡᱮᱢᱚᱱ ᱯᱨᱚᱵᱷᱩᱣᱟᱜ ᱨᱟᱡᱽ ᱨᱮ ᱟᱵᱚ ᱫᱚ ᱫᱟᱲᱮᱭᱟᱱ ᱠᱚᱵᱚᱱ ᱦᱩᱭᱩᱜ᱾